ᱱᱤᱛᱚᱜ ᱱᱚᱣᱟ ᱫᱩᱨᱜᱟᱹ ᱯᱩᱡᱟᱹ ᱤᱫᱤ ᱠᱟᱛᱮ ᱟᱵᱚᱨᱮᱱ ᱦᱚᱲ ᱠᱚ, ᱠᱤᱪᱷᱩ ᱦᱚᱲ ᱠᱚ ᱢᱮᱱ ᱫᱟᱠᱚ ᱡᱮ ᱦᱩᱫᱩᱲ ᱫᱩᱨᱜᱟᱹ ᱦᱩᱭᱩᱜ ᱠᱟᱱᱟ ᱟᱵᱚᱭᱤᱡ ᱵᱚᱸᱜᱟ᱾ ᱚᱠᱟᱞ ᱵᱳᱫᱷᱚᱱ, ᱟᱠᱚᱣᱟᱜ ᱠᱟᱛᱷᱟ ᱞᱮᱠᱟᱛᱮ ᱡᱮ ᱨᱟᱢᱪᱚᱸᱫᱽᱨᱚ ᱱᱟᱠᱤ ᱚᱠᱟᱞ ᱵᱳᱫᱷᱚᱱ ᱞᱮᱫᱟᱭ, ᱱᱚᱣᱟ ᱫᱚ ᱵᱟᱠᱷᱟᱱ ᱱᱩᱭᱟᱜ ᱠᱟᱹᱢᱤ ᱫᱚ ᱵᱚᱥᱚᱱᱛᱚ ᱠᱟᱞ ᱨᱮ ᱯᱩᱡᱟᱹ ᱦᱩᱭᱩᱜ ᱠᱷᱟᱹᱛᱤᱨ ᱛᱮ ᱱᱩᱭ ᱫᱚ ᱵᱟᱥᱚᱱᱛᱤ ᱫᱩᱨᱜᱟ ᱢᱩᱨᱛᱤ ᱜᱮ ᱪᱟᱹᱛ ᱵᱚᱸᱜᱟ ᱨᱮᱠᱚ ᱵᱚᱸᱜᱟᱭᱟ᱾ ᱟᱵᱚ ᱢᱟ ᱪᱟᱹᱛ ᱵᱚᱸᱜᱟ ᱵᱟᱵᱚᱱ ᱵᱚᱸᱜᱟᱭᱟ᱾ ᱡᱟᱦᱟᱸ ᱡᱟᱦᱟᱸ ᱵᱚᱸᱜᱟ ᱨᱮ ᱟᱵᱚ ᱫᱤᱥᱚᱢ ᱵᱚᱸᱜᱟ ᱵᱟᱹᱱᱩᱜ ᱛᱟᱵᱚᱱᱟ, ᱟᱵᱚᱣᱟᱜ ᱵᱚᱸᱜᱟ ᱵᱩᱨᱩ ᱥᱩᱵᱷ ᱠᱟᱹᱢᱤ ᱦᱚᱸ ᱵᱟᱹᱱᱩᱜ ᱛᱟᱵᱚᱱᱟ᱾ ᱟᱵᱚᱣᱟᱜ 60,000 ᱵᱚᱪᱷᱚᱨ ᱱᱚᱣᱟ ᱫᱟᱸᱥᱟᱭ ᱨᱮᱱᱟᱜ ᱨᱮᱠᱚᱨᱰ ᱢᱮᱱᱟᱜᱼᱟ᱾ ᱦᱟᱭ ᱦᱟᱭ ᱢᱮᱱᱚᱜ ᱠᱟᱱᱟ, ᱱᱚᱣᱟ ᱠᱷᱟᱹᱛᱤᱨ ᱛᱮ ᱢᱟᱹᱱᱢᱤ ᱱᱟᱲᱟ ᱯᱩᱲᱟᱹ ᱨᱮ ᱫᱩᱜ ᱧᱟᱢ ᱞᱟᱹᱜᱤᱫ ᱠᱚ ᱟᱨᱟᱫᱷᱚᱱ ᱫᱟᱠᱚ᱾ ᱴᱷᱟᱹᱠᱩᱨ ᱴᱷᱮᱱ ᱟᱠᱚ ᱫᱩᱜ ᱠᱚ ᱧᱟᱢ ᱞᱟᱹᱜᱤᱫ, ᱫᱟᱨᱟᱢ ᱠᱚ ᱧᱟᱢ ᱞᱟᱹᱜᱤᱫ᱾ আপনারা সাঁওতালদের ধর্ম সম্বন্ধে কতটুকু জানেন? সাঁওতালদের ধর্মগ্রন্থ সম্বন্ধে আপনাদের কোনো জানা আছে? যে অসুর জাতির কথা আপনারা বলছেন, সেই অসুর জাতির সঙ্গে সাঁওতাল জাতির দাঁসাইয়ের কোনো সম্পর্ক নেই। তাহলে ওই অসুরকে আপনারা আমাদের সঙ্গে তুলনা করছেন? অযথা আমাদের সোসাইটিতে বিভ্রান্তি ছড়াবেন না। আমরা কিন্তু খুব ডেঞ্জার, আবার খুব ভালো। এইভাবে আমাদের সাঁওতাল জাতিকে হিন্দু ধর্মের কবলে নিয়ে যাওয়ার চেষ্টা প্রচেষ্টা করবেন না। ᱴᱷᱟᱹᱠᱩᱨᱟᱜ ᱨᱟᱹᱜᱤ ᱥᱮᱸᱜᱮᱞ ᱟᱹᱲᱤᱭᱟ ᱚᱠᱚᱭ? ᱴᱷᱟᱹᱠᱨᱟᱹᱱ ᱪᱷᱟᱲᱟ ᱫᱷᱟᱹᱨᱛᱤ ᱯᱩᱨᱤ ᱨᱮ ᱱᱚᱣᱟ ᱨᱟᱹᱜᱤ ᱥᱮᱸᱜᱮᱞ ᱟᱹᱲᱤ ᱨᱮᱱ ᱦᱚᱲ ᱚᱠᱚᱭ ᱵᱟᱠᱚ ᱵᱟᱹᱱᱩᱜ ᱠᱚᱣᱟ᱾ ᱭᱩ ᱪᱷᱟᱲᱟ ᱵᱟᱵᱟᱜ ᱨᱟᱹᱜᱤ ᱚᱠᱚᱭ ᱟᱹᱲᱤᱡᱟ? ᱩᱱᱟᱹᱜ ᱟᱹᱲᱤᱭᱟᱹ ᱢᱮᱱᱟᱜ ᱠᱚ, ᱟᱹᱲᱤᱡ ᱫᱟᱲᱮᱭᱟᱜ ᱠᱚ ᱵᱟᱵᱟᱜ ᱨᱟᱹᱜᱤ? ᱵᱟᱵᱟᱜ ᱨᱟᱹᱜᱤ ᱥᱮᱸᱜᱮᱞ ᱥᱚᱝᱥᱟᱨ ᱨᱮ ᱭᱩ ᱜᱮ ᱵᱟᱵᱟ ᱱᱮᱦᱚᱨ ᱛᱟᱞᱟᱛᱮᱭ ᱟᱹᱲᱤᱡ ᱫᱟᱲᱮᱭᱟᱜᱼᱟ᱾ ᱱᱚᱣᱟ ᱫᱩᱨᱜᱟᱹ ᱯᱩᱡᱟᱹ ᱤᱫᱤ ᱠᱟᱛᱮ ᱟᱵᱚᱨᱮᱱ ᱦᱚᱲ ᱠᱚ, ᱠᱤᱪᱷᱩ ᱦᱚᱲ ᱠᱚ ᱢᱮᱱ ᱫᱟᱠᱚ ᱡᱮ ᱦᱩᱫᱩᱲ ᱫᱩᱨᱜᱟᱹ ᱦᱩᱭᱩᱜ ᱠᱟᱱᱟ ᱟᱵᱚᱭᱤᱡ ᱵᱚᱸᱜᱟ᱾ ᱩᱱᱤ ᱡᱟᱦᱟᱸ ᱠᱚ ᱠᱮᱸᱪᱟ ᱜᱚᱡ ᱟᱠᱟᱫᱮ ᱫᱚ, ᱩᱱᱤ ᱫᱚ ᱟᱯᱮᱭᱤᱡ ᱠᱟᱱᱟᱭ, ᱩᱱᱠᱩ ᱠᱚ ᱩᱫᱩᱜ ᱟᱫ ᱠᱚᱣᱟ, ᱱᱩᱠᱩ ᱫᱚ ᱦᱮᱸ, ᱱᱩᱠᱩ ᱠᱟᱱᱟ ᱠᱚ᱾ ᱟᱥᱚᱞᱮ ᱠᱤ, ᱟᱥᱚᱞᱮ ᱱᱩᱠᱩ ᱥᱟᱱᱛᱟᱲ ᱡᱟᱹᱛᱤ ᱨᱮᱱ ᱟᱨ ᱥᱚᱸᱜᱮ ᱟᱨᱦᱚᱸ ᱡᱟᱦᱟᱸᱭ ᱢᱩᱞ ᱱᱤᱵᱟᱥᱤ SC ᱦᱚᱲ ᱢᱮᱱᱟᱜ ᱠᱚᱫᱚ, ᱱᱩᱠᱩ ᱫᱚ ᱢᱩᱞᱚᱛᱚ ᱦᱤᱱᱫᱩ ᱠᱟᱱ ᱜᱮᱭᱟ ᱠᱚ᱾ ᱱᱩᱠᱩ ᱵᱟᱢᱲᱮ ᱥᱚᱸᱜᱮ ᱟᱵᱚᱣᱟᱜ ᱛᱟᱯᱟᱢ ᱛᱩᱯᱩᱫ ᱞᱟᱜᱟᱣ ᱞᱮᱠᱟ ᱞᱟᱹᱜᱤᱫ ᱩᱱᱠᱩ ᱠᱚ ᱚᱱᱟ ᱠᱟᱛᱷᱟ ᱠᱚ ᱥᱟᱢᱵᱟᱣ ᱟᱵᱚᱱ ᱠᱟᱱᱟ ᱡᱮ ᱦᱩᱫᱩᱲ ᱫᱩᱨᱜᱟᱹ ᱵᱚᱞᱮ ᱢᱤᱫᱴᱟᱝ ᱟᱵᱚᱨᱮᱱ ᱵᱚᱸᱜᱟᱭ ᱛᱟᱦᱮᱸ ᱠᱟᱱᱟ᱾ ᱱᱩᱭ ᱱᱟᱠᱤ ᱱᱚᱣᱟ ᱛᱳᱢᱟᱨ ᱟᱵᱚ ᱢᱟᱹᱱᱢᱤ ᱫᱩᱜ ᱟᱠᱟᱫ ᱵᱚᱱᱟ, ᱚᱱᱟ ᱵᱷᱩᱣᱟᱹᱝ ᱵᱷᱤᱛᱨᱤ ᱨᱮ ᱥᱟᱨ ᱥᱟᱢᱵᱟᱣ ᱠᱟᱛᱮ ᱩᱱᱤ ᱱᱟᱠᱤ ᱠᱚ ᱯᱟᱸᱡᱟᱭᱮ ᱠᱟᱱᱟ᱾ ᱟᱵᱚᱣᱟᱜ ᱱᱚᱝᱠᱟ ᱠᱳᱱᱳ ᱠᱟᱛᱷᱟ, ᱱᱚᱣᱟ ᱡᱚᱢᱥᱤᱢ ᱵᱤᱱᱛᱤ ᱢᱩᱞ ᱫᱷᱚᱨᱚᱢ ᱨᱮᱱᱟᱜ ᱠᱟᱛᱷᱟ ᱵᱟᱭ ᱥᱟᱯᱳᱨᱴ ᱮᱫᱟ᱾ ᱦᱩᱫᱩᱲ ᱫᱩᱨᱜᱟᱹ ᱵᱚᱞᱮ ᱠᱳᱱᱳ ᱵᱚᱸᱜᱟ ᱡᱩᱫᱤ ᱟᱵᱚᱨᱮᱱ ᱠᱚ ᱛᱟᱦᱮᱸ ᱠᱚᱜᱼᱟ, ᱛᱟᱦᱚᱞᱮ ᱩᱱᱤᱭᱟᱜ ᱠᱷᱚᱸᱰ ᱛᱟᱦᱮᱸ ᱠᱚᱜ ᱛᱟᱭᱟ, ᱩᱱᱤᱭᱟᱜ ᱫᱟᱲᱮ ᱠᱚ ᱛᱟᱦᱮᱸ ᱠᱚᱜ ᱛᱟᱭᱟ᱾ ᱩᱱᱤ ᱢᱟ ᱢᱤᱫᱴᱟᱝ ᱢᱩᱨᱛᱤ ᱠᱟᱱᱮ, ᱦᱤᱱᱫᱩ ᱠᱚ ᱯᱩᱡᱟᱹᱭᱟ ᱩᱱᱤ᱾ ᱩᱱᱤᱭᱟᱜ ᱦᱚᱸ ᱢᱤᱫᱴᱟᱝ ᱢᱟᱱᱛᱟᱨ ᱢᱮᱱᱟᱜᱼᱟ, ᱚᱱᱟ ᱯᱮᱭᱟ ᱵᱟᱢᱲᱮ ᱠᱚ ᱞᱟᱜᱟᱜᱼᱟ ᱩᱱᱠᱩ ᱤᱭᱟᱹᱨᱮ᱾ ᱛᱟᱦᱞᱮ ᱟᱵᱚ ᱠᱤ ᱢᱩᱨᱛᱤ ᱨᱮᱱ ᱯᱩᱡᱟᱹᱨᱤ ᱠᱟᱱᱟ ᱵᱚᱱ? ᱱᱩᱠᱩ ᱫᱚ ᱚᱥᱩᱵᱷᱚ ᱨᱮᱱ ᱯᱨᱚᱛᱤᱠ ᱦᱤᱥᱟᱹᱵ ᱛᱮᱠᱚ ᱩᱱᱤ ᱠᱚ ᱫᱚᱢᱚᱱᱮ ᱠᱟᱱᱟ, ᱫᱩᱥᱴᱮᱨ ᱫᱚᱢᱚᱱ, ᱥᱤᱥᱴᱮᱨ ᱯᱟᱞᱚᱱ, ᱠᱮᱸᱪᱟ ᱜᱚᱡᱮ ᱠᱟᱱᱟ ᱠᱚ᱾ ᱛᱟᱦᱞᱮ ᱟᱵᱚ ᱫᱚ ᱚᱥᱩᱵᱷᱚ ᱨᱮᱱ ᱯᱩᱡᱟᱹᱨᱤ ᱠᱟᱱᱟ ᱵᱚᱱ, ᱥᱤᱢᱟᱹ ᱥᱟᱹᱲᱮ ᱨᱮᱱ ᱯᱩᱡᱟᱹᱨᱤ ᱠᱟᱱᱟ ᱵᱚᱱ? ᱟᱵᱚ ᱫᱚ ᱥᱨᱤᱥᱴᱤ ᱨᱮᱱ ᱟᱨᱟᱫᱷᱚᱠ ᱠᱟᱱᱟ ᱵᱚᱱ᱾ ᱮᱠᱮᱱ ᱟᱵᱚ ᱞᱟᱹᱜᱤᱫ ᱫᱚ ᱵᱟᱵᱚᱱ ᱟᱨᱟᱫᱷᱚᱱᱟᱭᱮᱫᱟ᱾ ᱱᱚᱣᱟ ᱵᱚᱱ ᱟᱨᱟᱫᱷᱚᱱᱟᱭᱟᱵᱚᱱ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱥᱤᱨᱡᱟᱹᱣ ᱠᱚᱣᱟ, ᱵᱤᱨᱡᱟᱹᱣ ᱠᱚᱣᱟᱢ ᱜᱚᱸᱥᱟᱭ᱾ ᱢᱟᱜᱽ ᱥᱤᱢ ᱨᱮᱵᱚᱱ ᱜᱟᱞᱢᱟᱨᱟᱣᱟ᱾ ᱫᱮᱥ ᱨᱮ, ᱫᱤᱥᱚᱢ ᱨᱮ, ᱥᱟᱨᱡᱚᱢ ᱠᱚ, ᱢᱟᱛᱠᱚᱢ ᱠᱚ, ᱫᱟᱨᱮ ᱠᱚ, ᱜᱮᱞᱮ ᱠᱟᱜ, ᱵᱮᱞᱮ ᱠᱟᱜ ᱟᱢ ᱜᱚᱸᱥᱟᱭ᱾ ᱦᱚᱭ ᱫᱟᱜ, ᱡᱟᱨᱜᱮ ᱫᱟᱜ, ᱟᱹᱭᱩᱨ ᱟᱹᱜᱩ, ᱥᱚᱛᱚᱜ ᱟᱹᱜᱩ ᱠᱟᱜ ᱟᱢ ᱜᱚᱸᱥᱟᱭ᱾ ᱱᱚᱜᱼᱚᱭ ᱡᱮ ᱢᱤᱫᱴᱟᱝ ᱞᱟᱹᱭ, ᱟᱵᱚ ᱞᱟᱹᱜᱤᱫ ᱜᱮ ᱥᱩᱫᱷᱩ ᱥᱟᱨᱵᱚᱡᱚᱱᱤᱱ ᱵᱤᱥᱥᱚ ᱡᱟᱛᱮ ᱵᱷᱟᱹᱜᱤ ᱛᱟᱦᱮᱱ, ᱱᱚᱣᱟ ᱞᱟᱹᱜᱤᱫ ᱟᱵᱚᱣᱟᱜ ᱱᱚᱣᱟ ᱠᱟᱹᱢᱤ ᱠᱟᱱᱟ᱾ ᱟᱵᱚ ᱚᱥᱩᱵᱷ ᱨᱮᱱ ᱯᱨᱚᱛᱤᱠ ᱫᱚᱵᱚᱱ ᱵᱟᱝ ᱠᱟᱱᱟ᱾ ᱟᱵᱚ ᱫᱚ ᱥᱨᱤᱥᱴᱤ ᱨᱮᱱᱟᱜ ᱟᱨᱟᱫᱷᱚᱠ ᱠᱟᱱᱟ ᱵᱚᱱ, ᱥᱨᱤᱥᱴᱤ ᱵᱚᱱ ᱡᱚᱛᱚᱱ ᱡᱚᱜᱟᱣ ᱨᱮᱱ ᱦᱚᱲ ᱠᱟᱱᱟ ᱵᱚᱱ᱾ ᱛᱟᱦᱞᱮ ᱱᱩᱭ ᱦᱩᱫᱩᱲ ᱫᱩᱨᱜᱟᱹ ᱨᱮᱱᱟᱜ ᱠᱟᱛᱷᱟ ᱚᱱᱟ ᱦᱚᱞᱟ ᱢᱟᱫᱷᱮᱨ ᱦᱮᱡ ᱮᱱᱟ, ᱱᱩᱠᱩ ᱠᱚ ᱢᱮᱱᱫᱟ ᱡᱮ ᱱᱩᱭ, ᱩᱱᱤ ᱠᱟᱱᱟᱭ ᱟᱵᱚᱨᱮᱱ ᱵᱚᱸᱜᱟ᱾ ᱠᱟᱛᱷᱟ ᱦᱩᱭᱩᱜ ᱠᱟᱱᱟ, ᱦᱩᱫᱩᱲ ᱫᱩᱨᱜᱟᱹ ᱨᱮᱱᱟᱜ ᱵᱚᱸᱜᱟ ᱛᱮᱦᱮᱧ ᱠᱷᱚᱱᱟᱜ ᱛᱤᱱᱟᱹᱜ ᱥᱟᱞ ᱠᱷᱚᱱᱟᱜ ᱪᱚᱞ ᱠᱟᱱᱟ? 2011 ᱥᱟᱞ ᱨᱮ ᱠᱟᱥᱤᱯᱩᱨ ᱨᱮᱱᱟᱜ ᱢᱤᱫᱴᱟᱝ ᱮᱞᱟ ᱨᱮ, ᱟᱹᱛᱩ ᱨᱮ, ᱚᱱᱮ ᱥᱚᱛᱭᱚᱜᱚᱱ ᱢᱟᱦᱟᱛᱚ ᱟᱨ ᱢᱤᱫᱴᱟᱝ ᱪᱤᱞᱤ ᱟᱵᱚ ᱦᱚᱲ ᱠᱚᱲᱟ, ᱧᱩᱛᱩᱢ ᱤᱧ ᱦᱤᱲᱤᱧᱮᱫ ᱛᱟᱭᱟ, ᱚᱥᱩᱵᱷᱚ ᱠᱚᱲᱟ, ᱱᱩᱭᱟᱜ ᱫᱚ ᱟᱫᱚ ᱢᱚᱱ ᱧᱩᱛᱩᱢ ᱫᱤᱥᱟᱹ ᱦᱚᱸ ᱩᱪᱤᱛ ᱫᱚ ᱵᱟᱝ ᱠᱟᱱᱟ᱾ ᱱᱩᱭ ᱥᱚᱢᱟᱡᱽ ᱵᱚᱰᱮ ᱨᱮᱱᱟᱜ ᱠᱟᱹᱢᱤ ᱦᱚᱨᱟᱭ ᱮᱦᱚᱵ ᱠᱟᱫᱟ᱾ ᱩᱱᱠᱤᱱ ᱯᱳᱭᱞᱳ ᱚᱱᱟ ᱦᱩᱫᱩᱲ ᱫᱩᱨᱜᱟᱹ ᱠᱟᱥᱤᱯᱩᱨ ᱛᱷᱟᱱᱟ ᱨᱮᱱᱟᱜ, ᱪᱮᱫ ᱟᱹᱛᱩ ᱠᱟᱱᱟ, ᱡᱟᱭᱦᱳᱠ, ᱚᱸᱰᱮ ᱱᱚᱣᱟ ᱯᱩᱡᱟᱹ ᱪᱚᱞ ᱞᱮᱱᱟ 2011 ᱥᱟᱞ ᱨᱮ᱾ ᱛᱤᱱᱟᱹᱜ ᱥᱮᱨᱢᱟ? ᱛᱮᱦᱮᱧ ᱠᱷᱚᱱᱟᱜ 11 ᱵᱚᱪᱷᱚᱨ ᱞᱟᱦᱟᱨᱮ᱾ ᱟᱨ ᱫᱩᱨᱜᱟᱹ ᱯᱩᱡᱟᱹ ᱮᱦᱚᱵ ᱠᱟᱱᱟ ᱛᱤᱥ ᱠᱷᱚᱱᱟᱜ? ᱨᱟᱡᱟ ᱠᱚᱝᱥᱚ ᱱᱟᱨᱟᱭᱚᱱᱟᱜ ᱟᱢᱚᱞ ᱨᱮ, ᱞᱚᱨᱰ ᱠᱞᱟᱭᱤᱵᱷ ᱟᱢᱚᱞ ᱨᱮ, ᱛᱤᱱ ᱫᱤᱱ ᱞᱚᱨᱰ ᱠᱞᱟᱭᱤᱵᱷ ᱥᱮᱫᱤᱱ ᱨᱮᱱᱟᱜ ᱠᱟᱛᱷᱟ᱾ ᱠᱳᱞᱠᱟᱛᱟ ᱨᱮ ᱱᱚᱣᱟ ᱫᱩᱨᱜᱟᱹ ᱯᱩᱡᱟᱹᱭ ᱪᱚᱞ ᱞᱮᱫᱟ ᱯᱨᱚᱛᱷᱚᱢ᱾ ᱱᱚᱣᱟ ᱫᱩᱨᱜᱟᱹ ᱯᱩᱡᱟᱹ ᱨᱮᱱᱟᱜ ᱪᱚᱞ ᱚᱠᱚᱭ ᱟᱢᱚᱞ ᱨᱮ ᱦᱩᱭ ᱞᱮᱱᱟ? ᱥᱮᱱ ᱵᱚᱝᱥᱚ ᱟᱢᱚᱞ ᱨᱮ᱾ ᱥᱮᱱ ᱵᱚᱝᱥᱚ ᱵᱟᱝᱞᱟ ᱨᱮᱱ ᱡᱟᱦᱟᱸ, ᱱᱚᱣᱟ ᱫᱚ ᱫᱤᱞᱞᱤ ᱨᱮ, ᱚᱱᱟ ᱠᱚᱨᱮ ᱫᱚ ᱵᱟᱹᱱᱩᱜᱼᱟ, ᱱᱚᱰᱮ ᱱᱟ ᱢᱮᱱᱟᱜᱼᱟ᱾ ᱛᱟᱦᱞᱮ ᱮᱠᱮᱱ ᱱᱚᱰᱮ ᱜᱮ ᱦᱤᱱᱫᱩ ᱢᱮᱱᱟᱜ ᱠᱚᱣᱟ, ᱦᱟᱱᱛᱮ ᱫᱚ ᱵᱟᱹᱱᱩᱜ ᱠᱚᱣᱟ, ᱩᱱᱠᱩ ᱦᱚᱸ ᱵᱟᱠᱚ ᱵᱟᱛᱟᱣᱟ᱾ ᱱᱚᱣᱟ ᱪᱮᱫ ᱠᱟᱱᱟ? ᱱᱚᱣᱟ ᱦᱩᱭᱩᱜ ᱠᱟᱱᱟ ᱩᱱᱤ ᱚᱠᱟᱞ ᱵᱳᱫᱷᱚᱱ, ᱟᱠᱚᱣᱟᱜ ᱠᱟᱛᱷᱟ ᱞᱮᱠᱟᱛᱮ ᱡᱮ ᱨᱟᱢᱪᱚᱸᱫᱽᱨᱚ ᱱᱟᱠᱤ ᱚᱠᱟᱞ ᱵᱳᱫᱷᱚᱱ ᱞᱮᱫᱟᱭ᱾ ᱱᱚᱣᱟ ᱫᱚ ᱵᱟᱠᱷᱟᱱ ᱱᱩᱭᱟᱜ ᱠᱟᱹᱢᱤ ᱫᱚ ᱵᱚᱥᱚᱱᱛᱚ ᱠᱟᱞ ᱨᱮ ᱯᱩᱡᱟᱹ ᱦᱩᱭᱩᱜ ᱠᱷᱟᱹᱛᱤᱨ ᱛᱮ ᱱᱩᱭ ᱫᱚ ᱵᱟᱥᱚᱱᱛᱤ ᱯᱩᱡᱟᱹ ᱠᱚ ᱢᱮᱱᱟ᱾ ᱩᱱᱤ ᱫᱩᱨᱜᱟ ᱢᱩᱨᱛᱤ ᱜᱮ ᱪᱟᱹᱛ ᱵᱚᱸᱜᱟ ᱨᱮᱠᱚ ᱵᱚᱸᱜᱟᱭᱟ᱾ ᱟᱵᱚ ᱢᱟ ᱪᱟᱹᱛ ᱵᱚᱸᱜᱟ ᱵᱟᱵᱚᱱ ᱵᱚᱸᱜᱟᱭᱟ᱾ ᱡᱟᱦᱟᱸ ᱡᱟᱦᱟᱸ ᱵᱚᱸᱜᱟ ᱨᱮ ᱟᱵᱚ ᱫᱤᱥᱚᱢ ᱵᱚᱸᱜᱟ ᱵᱟᱹᱱᱩᱜ ᱛᱟᱵᱚᱱᱟ, ᱟᱵᱚᱣᱟᱜ ᱵᱚᱸᱜᱟ ᱵᱩᱨᱩ ᱥᱩᱵᱷ ᱠᱟᱹᱢᱤ ᱦᱚᱸ ᱵᱟᱹᱱᱩᱜ ᱛᱟᱵᱚᱱᱟ᱾ ᱛᱟᱦᱞᱮ ᱩᱱᱠᱩ ᱚᱱᱟ ᱦᱩᱭᱩᱜ ᱠᱟᱱᱟ᱾ ᱟᱨ ᱟᱵᱚᱣᱟᱜ ᱥᱟᱱᱛᱟᱲ ᱡᱟᱹᱛᱤᱭᱟᱜ ᱱᱚᱣᱟ ᱫᱟᱸᱥᱟᱭ ᱪᱚᱞ ᱟᱠᱟᱱᱟ ᱛᱤᱱᱟᱹᱜ ᱫᱤᱱ? ᱮᱱᱛᱷᱨᱳᱯᱳᱞᱚᱡᱤᱠᱟᱞᱤ ᱥᱳ ᱯᱷᱟᱨ ᱨᱮᱠᱚᱨᱰ ᱧᱟᱢᱚᱜ ᱠᱟᱱᱟ, ᱟᱵᱚᱣᱟᱜ 60,000 ᱵᱚᱪᱷᱚᱨ ᱱᱚᱣᱟ ᱫᱟᱸᱥᱟᱭ ᱨᱮᱱᱟᱜ ᱨᱮᱠᱚᱨᱰ ᱢᱮᱱᱟᱜᱼᱟ᱾ ᱥᱮᱱ ᱵᱚᱝᱥᱚ ᱨᱟᱡᱚᱛᱛᱚ ᱛᱤᱱᱟᱹᱜ ᱦᱩᱭᱱᱟ? 970 ᱵᱚᱪᱷᱚᱨ, 1000 ᱥᱮᱨᱢᱟ ᱟᱹᱣᱨᱤ ᱦᱩᱭᱩᱜᱼᱟ᱾ 970 ᱵᱚᱪᱷᱚᱨ ᱞᱟᱦᱟᱨᱮ᱾ ᱛᱟᱦᱞᱮ ᱚᱱᱟ ᱩᱱᱫᱤᱱ ᱫᱚ 970 ᱵᱚᱪᱷᱚᱨ ᱞᱟᱦᱟ ᱨᱮᱫᱚ ᱟᱵᱚ ᱫᱚ ᱠᱤ ᱫᱷᱚᱨᱚᱢ ᱵᱮᱦᱚᱵ ᱛᱟᱦᱮᱸ ᱠᱟᱱᱟ ᱵᱚᱱ? ᱵᱤᱫᱷᱚᱨᱢᱤ ᱵᱚᱱ ᱛᱟᱦᱮᱸ ᱠᱟᱱᱟ ᱥᱮ ᱪᱮᱫ? ᱩᱱᱠᱩ ᱴᱷᱮᱱ ᱠᱚ ᱫᱷᱚᱨᱚᱢ ᱥᱮᱬᱟ ᱦᱩᱭᱩᱜᱼᱟ? ᱱᱩᱭ ᱚᱠᱚᱭ ᱵᱚᱸᱜᱟ ᱜᱚᱫ ᱠᱮᱫᱮ ᱵᱮᱥ ᱦᱩᱭ ᱜᱚᱫ ᱱᱟ? ᱟᱵᱚᱨᱮᱱ ᱫᱟᱸᱥᱟᱭ ᱵᱚᱸᱜᱟ ᱦᱩᱭᱩᱜ ᱠᱟᱱᱟ ᱠᱚ, ᱯᱚᱵᱤᱛᱨᱚ ᱛᱚᱢᱚ ᱵᱚᱸᱜᱟ ᱠᱟᱱᱟ ᱠᱚ᱾ ᱦᱟᱭ ᱦᱟᱭ ᱢᱮᱱᱚᱜ ᱠᱟᱱᱟ, ᱱᱚᱣᱟ ᱠᱷᱟᱹᱛᱤᱨ ᱛᱮ ᱢᱟᱹᱱᱢᱤ ᱱᱟᱲᱟ ᱯᱩᱲᱟᱹ ᱨᱮ ᱫᱩᱜ ᱧᱟᱢ ᱞᱟᱹᱜᱤᱫ ᱠᱚ ᱟᱨᱟᱫᱷᱚᱱ ᱫᱟᱠᱚ᱾ ᱴᱷᱟᱹᱠᱩᱨ ᱴᱷᱮᱱ ᱟᱠᱚ ᱫᱩᱜ ᱠᱚ ᱧᱟᱢ ᱞᱟᱹᱜᱤᱫ, ᱫᱟᱨᱟᱢ ᱠᱚ ᱧᱟᱢ ᱞᱟᱹᱜᱤᱫ᱾ ᱚᱠᱚᱭ ᱫᱩᱜ ᱠᱮᱫ ᱵᱚᱱᱟ? ᱟᱭᱳᱭ ᱫᱩᱜ ᱠᱮᱫ ᱵᱚᱱᱟ᱾ ᱱᱩᱠᱩ ᱠᱚ ᱢᱮᱱᱫᱟ ᱡᱮ ᱦᱩᱫᱩᱲ ᱫᱩᱨᱜᱟᱹ, ᱱᱚᱣᱟ ᱠᱟᱛᱷᱟ ᱜᱮ ᱱᱩᱭᱮ ᱢᱮᱱᱫᱟ ᱡᱮ ᱦᱩᱫᱩᱲ ᱫᱩᱨᱜᱟᱹ ᱩᱰᱩᱝ ᱮᱱᱟ ᱨᱮ, ᱟᱭᱱᱚᱢ ᱠᱟᱡᱚᱞ ᱫᱚᱠᱤᱱ ᱵᱟᱦᱮᱨ ᱮᱱᱟ ᱨᱮ᱾ ᱱᱚᱣᱟ ᱥᱮᱨᱮᱧ ᱫᱚ ᱚᱯᱚᱵᱷᱨᱚᱝᱥᱚ ᱦᱩᱭ ᱠᱟᱱᱟ᱾ ᱤᱧᱟᱹᱜ ᱱᱚᱣᱟ ᱯᱩᱛᱷᱤ ᱠᱚ ᱢᱮᱱᱟᱜ, ᱧᱮᱞ ᱯᱮ, ᱚᱱᱟ ᱵᱮᱠᱠᱷᱟᱧ ᱮᱢ ᱠᱟᱫᱟ᱾ ᱤᱧ ᱡᱚᱠᱷᱚᱱ ᱱᱩᱠᱩ ᱢᱩᱞ ᱱᱤᱵᱟᱥᱤ ᱦᱚᱲ ᱠᱚ ᱱᱚᱣᱟ ᱠᱟᱛᱷᱟ ᱠᱚ ᱞᱟᱹᱭ ᱫᱟᱠᱚ, ᱦᱩᱫᱩᱲ ᱫᱩᱨᱜᱟᱹ ᱠᱟᱛᱷᱟ ᱥᱟᱱᱛᱟᱲ, ᱱᱩᱭ ᱢᱤᱫᱴᱟᱝ ᱢᱮᱱᱟᱜᱼᱟ ᱥᱚᱨᱚᱫᱤᱱᱫᱩ, ᱪᱮᱫ ᱪᱚ ᱚᱱᱠᱟ ᱢᱤᱫᱴᱟᱝ ᱧᱩᱛᱩᱢ ᱛᱟᱭ᱾ ᱛᱟᱦᱞᱮ ᱩᱱᱤ ᱡᱚᱠᱷᱚᱱ ᱱᱚᱣᱟ ᱠᱟᱛᱷᱟ ᱠᱚ ᱞᱟᱹᱭ ᱫᱟᱠᱚ, ᱩᱱᱠᱩᱣᱟᱜ ᱯᱷᱮᱥᱵᱩᱠ ᱨᱮ, ᱚᱱᱟ ᱤᱭᱟᱹ ᱨᱮ, ᱡᱚᱠᱷᱚᱱ ᱜᱮ ᱤᱭᱩᱴᱩᱵᱽ ᱨᱤᱧ ᱠᱚᱢᱮᱱᱴᱥ ᱮᱫᱟ, ᱤᱧᱟᱹᱜ ᱠᱚᱢᱮᱱᱴᱥ ᱠᱚ ᱜᱮᱫ ᱜᱤᱰᱤᱭᱮᱫᱟ, ᱵᱟᱠᱚ ᱫᱚᱦᱚᱭᱮᱫᱟ᱾ ᱪᱮᱫᱟᱜ ᱵᱟᱯᱮ ᱫᱚᱦᱚᱭᱟ? ᱚᱸᱰᱮ ᱵᱤᱱ ᱠᱩᱞᱤ ᱠᱮᱫ ᱠᱚᱣᱟ, "আপনারা সাঁওতালদের ধর্ম সম্বন্ধে কতটুকু জানেন?" সাঁওতালদের ধর্মগ্রন্থ সম্বন্ধে আপনাদের কোনো জানা আছে? যে অসুর জাতির কথা আপনারা বলছেন, সেই অসুর জাতির সঙ্গে সাঁওতাল জাতির দাঁসাইয়ের কোনো সম্পর্ক নেই। তাহলে ওই অসুরকে আপনারা আমাদের সঙ্গে তুলনা করছেন? অযথা আমাদের সোসাইটিতে বিভ্রান্তি ছড়াবেন না। আমরা কিন্তু খুব ডেঞ্জার, আবার খুব ভালো। এইভাবে আমাদের সাঁওতাল জাতিকে হিন্দু ধর্মের কবলে নিয়ে যাওয়ার অপচেষ্টা করবেন না। কারণ যেদিকে সারা পৃথিবী আমাদের indigenous people's day follow up করে, ᱡᱟᱦᱟᱸᱭ ᱟᱵᱚᱣᱟᱜ ᱟᱹᱫᱤᱵᱟᱹᱥᱤ ᱫᱤᱵᱚᱥ 9 ᱟᱜᱚᱥᱴ ᱢᱟᱱᱟᱣ ᱠᱟᱛᱮ ᱨᱟᱥᱴᱨᱚ ᱥᱚᱝᱜᱷᱚ ᱯᱨᱚᱪᱟᱨ ᱮᱫᱟᱭ, ᱱᱩᱠᱩ ᱡᱮ ᱵᱟᱧᱪᱟᱣ ᱛᱟᱦᱮᱱ ᱢᱟᱠᱚ ᱟᱠᱚ ᱞᱮᱠᱟᱨᱮ, ᱟᱨ ᱟᱞᱮ ᱯᱮ ᱱᱟᱥᱟᱣ ᱞᱮᱭᱟ᱾ ᱡᱟᱦᱟᱸ ᱵᱷᱟᱨᱚᱛ ᱵᱚᱨᱥᱚ ᱟᱹᱫᱤᱵᱟᱹᱥᱤ ᱱᱚᱣᱟ ᱮᱱᱛᱷᱨᱳᱯᱳᱞᱚᱡᱤᱠᱟᱞ ᱥᱟᱨᱵᱷᱮ ᱚᱯᱷ ᱤᱱᱰᱤᱭᱟ ᱨᱮ ᱛᱮ ᱱᱩᱠᱩᱣᱟᱜ ᱠᱨᱤᱥᱴᱤ ᱠᱟᱞᱪᱟᱨ ᱵᱟᱧᱪᱟᱣ ᱨᱮᱱᱟᱜ ᱠᱟᱹᱢᱤ ᱥᱟᱵ ᱠᱟᱜ ᱫᱚ ᱫᱚᱦᱚ ᱠᱟᱫᱟᱭ, ᱟᱨ ᱢᱤᱫ ᱫᱷᱟᱣ ᱟᱞᱚᱯᱮ ᱱᱟᱥᱟᱣ ᱞᱮᱭᱟ, ᱩᱱᱟᱹᱜ ᱥᱚᱦᱚᱡ ᱫᱚ ᱵᱟᱝ ᱠᱟᱱᱟ᱾ ᱛᱟᱦᱚᱞᱮ ᱟᱵᱚ ᱡᱩᱫᱤ ᱢᱤᱫᱴᱟᱝ ᱮᱲᱮ ᱠᱟᱛᱷᱟ ᱵᱟᱨ ᱵᱟᱨ ᱠᱚ ᱞᱟᱹᱭ ᱟᱵᱚᱱᱟ, ᱚᱱᱟ ᱠᱟᱛᱷᱟ ᱜᱤᱫᱽᱨᱟᱹ ᱠᱚ ᱞᱟᱹᱭᱟ ᱡᱮ ᱱᱚᱣᱟ ᱜᱮ ᱥᱟᱹᱨᱤ᱾ ᱠᱟᱛᱷᱟ ᱦᱩᱭᱩᱜ ᱠᱟᱱᱟ, ᱟᱵᱚᱣᱟᱜ ᱥᱮᱨᱮᱧ ᱢᱮᱱᱟᱜᱼᱟ, ᱡᱚᱠᱷᱚᱱ ᱱᱚᱣᱟ ᱥᱮᱸᱜᱮᱞ ᱫᱟᱜ ᱥᱮᱨᱢᱟ ᱯᱩᱨᱤ ᱠᱷᱚᱱ ᱴᱷᱟᱹᱠᱩᱨᱮ ᱡᱟᱹᱲᱤ ᱠᱮᱫᱟ, ᱛᱟᱦᱚᱞᱮ ᱴᱷᱟᱹᱠᱨᱟᱹᱱ ᱡᱚᱠᱷᱚᱱ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟ, "ᱮ ᱜᱚᱸᱥᱟᱭ, ᱫᱮ ᱟᱹᱬᱤᱡ ᱢᱮ, ᱱᱩᱠᱩ ᱠᱚ ᱪᱟᱵᱟᱭᱮᱱ ᱛᱤᱧᱟᱹ ᱦᱟᱸᱜ᱾" ᱛᱟᱦᱚᱞᱮ ᱵᱟᱝ ᱟᱹᱬᱤᱡᱚᱜ ᱠᱟᱱ ᱠᱷᱟᱹᱛᱤᱨ ᱛᱮ ᱥᱮᱨᱢᱟ ᱯᱩᱨᱤ ᱠᱚᱣᱟᱜ ᱟᱭᱳ, ᱴᱷᱟᱹᱠᱨᱟᱹᱱ ᱟᱭᱳ, ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱩᱵ ᱟᱲᱟᱜ ᱠᱟᱛᱮ ᱮᱞᱳ ᱛᱷᱮᱞᱳ ᱢᱚᱧᱪᱚᱯᱩᱨᱤ ᱨᱮ ᱟᱬᱜᱚ ᱦᱮᱡ ᱮᱱᱟᱭ᱾ ᱟᱫᱚ ᱦᱚᱭ ᱫᱟᱜ ᱦᱩᱫᱩᱲ ᱫᱟᱜ ᱛᱟᱞᱟᱛᱮ ᱱᱩᱭ ᱡᱚᱠᱷᱚᱱ ᱵᱷᱟᱱᱰᱚ ᱛᱟᱞᱟᱛᱮ ᱢᱚᱧᱪᱚᱯᱩᱨ ᱨᱮ ᱥᱮᱸᱜᱮᱞ ᱫᱟᱜ ᱟᱹᱬᱤᱡ ᱞᱟᱹᱜᱤᱫ ᱦᱮᱡ ᱮᱱᱟ, ᱚᱠᱚᱭ ᱟᱹᱬᱤᱡᱟ ᱱᱚᱣᱟ ᱥᱮᱸᱜᱮᱞ? ᱴᱷᱟᱹᱠᱩᱨᱟᱜ ᱨᱟᱹᱜᱤ ᱥᱮᱸᱜᱮᱞ ᱟᱹᱬᱤᱡᱟᱭ ᱚᱠᱚᱭ? ᱴᱷᱟᱹᱠᱨᱟᱹᱱ ᱪᱷᱟᱲᱟ ᱫᱷᱟᱹᱨᱛᱤᱯᱩᱨᱤ ᱨᱮ ᱱᱚᱣᱟ ᱨᱟᱹᱜᱤ ᱥᱮᱸᱜᱮᱞ ᱟᱹᱬᱤᱡ ᱨᱮᱱ ᱦᱚᱲ ᱚᱠᱚᱭ ᱵᱟᱹᱱᱩᱜ ᱠᱚᱣᱟ᱾ ᱭᱩ ᱪᱷᱟᱲᱟ ᱵᱟᱵᱟᱜ ᱨᱟᱹᱜᱤ ᱚᱠᱚᱭ ᱟᱹᱬᱤᱡᱟ? ᱩᱱᱟᱹᱜ ᱟᱹᱬᱤᱭᱟᱹ ᱢᱮᱱᱟᱜ ᱠᱚ, ᱟᱹᱬᱤᱡ ᱫᱟᱲᱮᱭᱟᱜ ᱠᱚ ᱵᱟᱵᱟᱜ ᱨᱟᱹᱜᱤ? ᱵᱟᱵᱟᱜ ᱨᱟᱹᱜᱤ ᱥᱮᱸᱜᱮᱞ ᱥᱚᱝᱥᱟᱨ ᱨᱮ ᱭᱩ ᱜᱮ ᱵᱟᱵᱟ ᱱᱮᱦᱚᱨ ᱛᱟᱞᱟᱛᱮᱭ ᱟᱹᱬᱤᱡ ᱫᱟᱲᱮᱭᱟᱜᱼᱟ᱾ ᱛᱟᱦᱞᱮ ᱮᱱᱦᱤᱞᱳᱜ ᱟᱵᱚ ᱴᱷᱟᱹᱠᱩᱨᱟᱜ ᱨᱟᱹᱜᱤ ᱥᱮᱸᱜᱮᱞ ᱴᱷᱟᱹᱠᱨᱟᱹᱱᱟᱜ ᱥᱟᱹᱦᱤ ᱡᱩᱦᱤ ᱛᱮ, ᱩᱱᱤᱭᱟᱜ ᱛᱤ ᱥᱟᱵ ᱛᱟᱞᱟᱛᱮ, ᱩᱱᱤ ᱴᱷᱮᱱ ᱱᱮᱦᱚᱨ ᱛᱟᱞᱟᱛᱮ ᱟᱡ ᱱᱚᱣᱟᱭ ᱟᱹᱬᱤᱡ ᱟᱠᱟᱫᱟ᱾ ᱛᱟᱦᱞᱮ ᱡᱚᱠᱷᱚᱱ ᱵᱟᱝ ᱟᱹᱬᱤᱡ ᱦᱚᱫᱚᱜ ᱠᱟᱱᱟ, ᱛᱟᱦᱞᱮ ᱥᱮᱨᱢᱟᱯᱩᱨᱤ ᱠᱷᱚᱱ ᱦᱚᱭ ᱫᱟᱜ ᱦᱩᱫᱩᱲ ᱫᱟᱜ ᱛᱟᱞᱟᱛᱮ ᱩᱱᱤ ᱟᱬᱜᱚᱭᱮᱱᱟᱭ᱾ ᱟᱭᱱᱚᱢ ᱧᱩᱛᱩᱢᱟᱱ ᱢᱤᱫᱴᱟᱝ ᱠᱩᱲᱤ ᱵᱚᱸᱜᱟ ᱱᱩᱭᱟᱜ ᱢᱮᱫ ᱨᱮ ᱟᱯᱟᱜ ᱠᱟᱛᱮ ᱟᱭᱳᱣᱟᱜ ᱚᱝᱜᱚᱭ ᱥᱮᱵᱷᱟ ᱠᱮᱭᱟ᱾ ᱱᱩᱭ ᱫᱚ ᱠᱟᱡᱽᱨᱟ ᱟᱹᱴᱤ ᱨᱮᱭ ᱛᱟᱦᱮᱱᱟ, ᱚᱱᱟᱛᱮ ᱠᱟᱡᱚᱨ ᱟᱭᱱᱚᱢ ᱠᱚ ᱢᱮᱛᱟᱭᱟ᱾ ᱡᱟᱦᱟᱸ ᱠᱟᱡᱽᱨᱟ ᱟᱹᱴᱤ ᱫᱚ ᱴᱷᱟᱹᱠᱨᱟᱹᱱ ᱨᱩᱯ ᱨᱮ ᱡᱚᱠᱷᱚᱱ ᱡᱟᱦᱮᱨ ᱮᱨᱟ ᱨᱩᱯ ᱨᱮ ᱢᱤᱫᱴᱟᱝ ᱵᱟᱯᱞᱟ ᱦᱩᱭᱩᱜ ᱠᱟᱱᱟ, ᱟᱵᱚ ᱵᱟᱹᱦᱩ ᱠᱩᱲᱤ ᱠᱟᱡᱽᱨᱟ ᱟᱹᱴᱤ ᱵᱚᱱ ᱥᱟᱵ ᱟᱭᱟ᱾ ᱟᱭᱳ ᱨᱮᱱᱟᱜ ᱯᱟᱞᱟ ᱭᱩᱭ ᱪᱟᱞ ᱟᱭᱟ, ᱢᱟ ᱟᱭᱳᱜ ᱢᱮ ᱟᱢ᱾ ᱚᱱᱮ ᱚᱱᱟ ᱵᱚᱱ ᱞᱟᱹᱭ ᱠᱮᱫᱟ, ᱵᱟᱵᱟ ᱦᱩᱭᱩᱜ ᱚᱱᱟ ᱯᱟᱞᱟ ᱜᱮ ᱵᱟ ᱯᱟᱞᱟ᱾ ᱟᱨ ᱵᱟᱵᱟ ᱫᱚ ᱟᱠᱚ ᱚᱸᱰᱮ ᱛᱚᱲᱮᱜᱚᱲ ᱯᱩᱠᱷᱨᱤ ᱨᱮ ᱩᱢ ᱨᱟᱠᱟᱵ ᱠᱟᱛᱮ ᱡᱟᱦᱟᱸ ᱢᱟᱸᱰᱣᱟ ᱠᱚ ᱵᱮᱱᱟᱣ ᱟᱠᱟᱫ ᱫᱚ, ᱢᱟᱸᱰᱣᱟ ᱥᱟᱢᱟᱝ ᱨᱮ ᱚᱸᱰᱮ ᱱᱩᱭ ᱡᱟᱹᱛᱤ ᱪᱟᱞᱟᱭᱟ᱾ ᱱᱚᱣᱟ ᱫᱚ ᱴᱷᱟᱹᱠᱩᱨᱟᱜ ᱥᱟᱯᱟᱵ ᱠᱟᱱᱟ ᱡᱮ ᱟᱢ ᱱᱮ ᱵᱟᱵᱟᱜ ᱢᱮ᱾ ᱟᱨᱚ ᱢᱩᱪᱟᱹᱫ ᱨᱮ ᱯᱷᱟᱭᱱᱟᱞ ᱫᱚ ᱡᱟᱦᱟᱸ ᱥᱩᱱᱩᱢ ᱥᱤᱸᱫᱩᱨ ᱥᱟᱠᱟᱢ ᱪᱟᱞ ᱠᱟᱛᱮ ᱢᱮᱛᱟᱭᱟ, "ᱢᱟ ᱱᱚᱜᱼᱚᱭ ᱵᱟᱵᱟ ᱦᱩᱭᱩᱜ ᱠᱟᱱᱟ ᱯᱟᱞᱟ, ᱮᱢᱟᱢ ᱠᱟᱱᱟ ᱞᱟᱝ ᱵᱟᱯᱞᱟ, ᱵᱟᱯᱞᱟ᱾" ᱴᱷᱟᱹᱠᱩᱨᱟᱜ ᱠᱟᱛᱷᱟ ᱠᱚ ᱜᱟᱦᱟᱣᱟ, ᱦᱚᱨᱤᱵᱚᱞ ᱠᱚ ᱢᱮᱱᱟ᱾ ᱚᱠᱚᱭ ᱟᱹᱲᱭᱟᱹ ᱠᱚ ᱢᱮᱱᱫᱟ? ᱦᱤᱨᱞᱟᱹ ᱢᱟᱨᱟᱝ ᱵᱩᱨᱩ᱾ ᱦᱤᱨᱞᱟᱹ ᱢᱟᱨᱟᱝ ᱵᱩᱨᱩ ᱫᱚ ᱟᱵᱚ ᱢᱟᱹᱱᱢᱤ ᱫᱚ ᱵᱟᱹᱱᱩᱜ ᱵᱚᱱᱟ, ᱟᱵᱚ ᱫᱚ ᱴᱷᱟᱹᱠᱩᱨ ᱦᱤᱨᱞᱟᱹ ᱨᱮᱱ ᱦᱚᱲ ᱠᱟᱱᱟ ᱵᱚᱱ᱾ ᱢᱟᱨᱟᱝ ᱵᱩᱨᱩ ᱴᱷᱮᱱ ᱫᱚ ᱡᱤᱣᱤ ᱫᱟᱲᱮ ᱫᱚ ᱵᱟᱹᱱᱩᱜᱼᱟ, ᱡᱤᱣᱤ ᱫᱟᱲᱮ ᱫᱚ ᱢᱮᱱᱟᱜᱼᱟ ᱴᱷᱟᱹᱠᱩᱨ ᱴᱷᱮᱱ᱾ ᱩᱱᱤᱜᱮ ᱚᱝ ᱫᱟᱲᱮ ᱛᱮ ᱦᱟᱸᱥ ᱦᱟᱸᱥᱤᱞ ᱨᱮ ᱟᱵᱚᱣᱟᱜ ᱡᱤᱣᱤ ᱪᱟᱞ ᱟᱠᱟᱫᱟ᱾ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱦᱩᱭ ᱠᱟᱱᱟ ᱦᱟᱸᱥ ᱦᱟᱸᱥᱤᱞ ᱵᱮᱞᱮ ᱠᱚᱨᱮ, ᱩᱱᱠᱤᱱ ᱛᱟᱞᱟᱛᱮ ᱟᱵᱚ, ᱟᱵᱚ ᱛᱟᱞᱟᱛᱮ ᱵᱟᱵᱟ, ᱵᱟᱵᱟ ᱛᱟᱞᱟᱛᱮ ᱟᱵᱚ, ᱟᱵᱚ ᱛᱟᱞᱟᱨᱮᱱ ᱟᱵᱟᱨ ᱜᱤᱫᱽᱨᱟᱹ, ᱜᱤᱫᱽᱨᱟᱹ ᱛᱟᱞᱟᱛᱮ ᱟᱵᱚ ᱜᱚᱲᱚᱢ ᱠᱚᱲᱟ᱾ ᱞᱟᱹᱛᱤ ᱞᱟᱹᱛᱠᱟᱹᱨ ᱯᱚᱨᱚᱢᱯᱚᱨᱟ, ᱩᱱᱤ ᱡᱤᱣᱤ ᱫᱚ ᱦᱟᱸᱰᱮ ᱠᱷᱚᱱ ᱦᱟᱹᱛᱤᱧ ᱠᱟᱱᱟ᱾ ᱤᱧ ᱵᱟᱵᱟᱣᱟᱜ ᱡᱤᱣᱤ ᱜᱮ ᱦᱟᱹᱛᱤᱧ ᱠᱟᱱᱟ, ᱤᱧ ᱚᱠᱚᱭᱟᱜ ᱡᱤᱣᱤ ᱤᱧ ᱴᱷᱮᱱ ᱦᱟᱹᱛᱤᱧ ᱮᱱᱟ? ᱢᱟᱨᱟᱝ ᱵᱩᱨᱩ ᱫᱚ ᱱᱚᱣᱟ ᱡᱤᱣᱤ ᱤᱫᱤ ᱟᱹᱜᱩ ᱨᱮᱱ ᱦᱚᱲ ᱠᱟᱱᱟᱭ᱾ ᱛᱮᱞᱠᱩᱯᱤ ᱦᱤᱡᱩᱜ ᱥᱚᱢᱚᱭ ᱫᱟᱨᱟᱢᱟᱭ ᱱᱩᱭ ᱪᱷᱩᱸᱛ ᱠᱷᱚᱱᱮ ᱨᱟᱠᱟᱵ ᱢᱮ᱾ ᱵᱟᱯᱞᱟ ᱥᱚᱢᱚᱭ ᱩᱱᱤ ᱡᱟᱶᱟᱭ ᱨᱩᱯ ᱨᱮ ᱟᱛᱟᱝ ᱦᱤᱡᱩᱜᱼᱟᱭ, ᱴᱷᱟᱹᱠᱩᱨᱟᱜ ᱟᱫᱮᱨᱮᱭᱟ, ᱟᱨ ᱢᱩᱪᱟᱹᱫ ᱨᱮᱦᱚᱸ ᱢᱟᱨᱟᱝ ᱵᱩᱨᱩ ᱜᱮ ᱥᱚᱛᱚᱜᱟᱭ, ᱴᱷᱟᱹᱠᱩᱨ ᱴᱷᱮᱱ ᱤᱫᱤᱭᱟ᱾ ᱩᱱᱤ ᱦᱩᱨᱤ ᱵᱚᱞ ᱡᱟᱦᱟᱸ ᱵᱚᱱ ᱢᱮᱱᱮᱫ ᱫᱚ, ᱦᱩᱨ ᱦᱩᱨᱮ ᱟᱹᱪᱩᱨᱮᱫ ᱠᱷᱟᱹᱛᱤᱨ ᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱦᱚᱨᱤ ᱫᱚ ᱵᱟᱝ, ᱱᱩᱠᱩ ᱦᱤᱱᱫᱩᱥᱛᱟᱱ ᱨᱮᱱ ᱡᱟᱦᱟᱸᱭ ᱱᱨᱤᱥᱤᱝᱦᱚ ᱚᱵᱚᱛᱟᱨ ᱥᱮ ᱱᱩᱭ ᱯᱨᱚᱦᱞᱟᱫ, ᱵᱷᱚᱠᱛᱚ ᱯᱨᱚᱦᱞᱟᱫ ᱦᱚᱨᱤ, ᱩᱱᱤ ᱦᱚᱨᱤ ᱫᱚᱭ ᱵᱟᱝ ᱠᱟᱱᱟ᱾ ᱛᱟᱦᱞᱮ ᱩᱱᱤ ᱟᱵᱚ ᱴᱷᱟᱹᱠᱩᱨ ᱟᱭᱳ ᱱᱩᱭᱟᱜ ᱨᱟᱠᱟᱵ ᱞᱟᱲᱮᱡ ᱠᱮᱫ ᱠᱷᱟᱱᱮ, ᱩᱱᱤ ᱫᱚ ᱥᱮᱨᱢᱟᱯᱩᱨᱤ ᱠᱷᱚᱱ ᱩᱱᱤ ᱦᱚᱭ ᱫᱟᱜ, ᱦᱩᱫᱩᱨ ᱫᱟᱜ ᱛᱟᱞᱟᱛᱮ ᱟᱬᱜᱚᱭᱮᱱᱟᱭ, ᱦᱚᱭ ᱫᱟᱜ ᱛᱟᱞᱟᱛᱮ᱾ ᱛᱟᱦᱞᱮ ᱩᱱᱤ ᱡᱟᱦᱟᱸᱭ ᱠᱟᱡᱽᱨᱟ ᱟᱹᱴᱤ ᱨᱮᱱ ᱠᱟᱡᱚᱨ ᱟᱭᱱᱚᱢ ᱫᱚᱭ ᱵᱟᱹᱜᱤ ᱦᱚᱴᱚ ᱟᱫᱮᱭᱟ᱾ ᱩᱱᱤ ᱛᱟᱦᱞᱮ ᱟᱨᱦᱚᱸ ᱤᱭᱟᱹ ᱩᱰᱩᱠ ᱮᱱᱟ, ᱛᱟᱦᱞᱮ ᱵᱟᱹᱜᱤ ᱦᱚᱴᱚ ᱟᱫᱤᱧᱟᱭ᱾ ᱩᱱᱤ ᱟᱹᱞᱩ ᱛᱷᱩᱞᱟᱹᱭ ᱦᱮᱡ ᱮᱱᱟ ᱮᱠᱫᱚᱢ ᱱᱚᱝᱠᱟ ᱤᱭᱟᱹᱨᱮ᱾ ᱛᱟᱦᱞᱮ ᱚᱱᱟᱨᱮ ᱟᱵᱚ ᱫᱟᱸᱥᱟᱭ ᱨᱮᱠᱚ ᱥᱮᱨᱮᱧ ᱮᱫᱟ ᱡᱮ, ᱦᱩᱫᱩᱲᱮ ᱫᱩᱜ ᱜᱚᱫᱚᱭ ᱩᱰᱩᱠ ᱮᱱᱟ ᱨᱮ, ᱠᱟᱡᱚᱨ ᱟᱭᱱᱚᱢ ᱫᱚᱭ ᱵᱟᱦᱮᱨ ᱮᱱᱟ ᱨᱮ᱾ ᱪᱮᱛᱮ ᱞᱟᱹᱜᱤᱫ ᱫᱚᱠᱤᱱ ᱩᱰᱩᱝ ᱮᱱᱟ ᱨᱮ, ᱚᱠᱚᱭ ᱛᱟᱹᱠᱤᱱ? ᱠᱟᱡᱚᱨ ᱨᱮᱱ ᱡᱟᱦᱟᱸ ᱟᱭᱱᱚᱢ, ᱩᱱᱤ ᱵᱚᱸᱜᱟ ᱠᱩᱲᱤ ᱠᱟᱱᱟᱭ ᱟᱨ ᱴᱷᱟᱹᱠᱨᱟᱹᱱ ᱠᱟᱱᱟᱭ, ᱱᱩᱠᱤᱱ ᱩᱰᱩᱠ ᱮᱱᱟ ᱠᱤᱱ᱾ ᱪᱮᱛᱮ ᱞᱟᱹᱜᱤᱫ ᱫᱚᱭ ᱩᱰᱩᱝ ᱮᱱᱟ ᱨᱮ, ᱪᱮᱛᱮ ᱞᱟᱹᱜᱤᱫ ᱫᱚᱭ ᱵᱟᱦᱮᱨ ᱮᱱᱟ ᱨᱮ᱾ ᱫᱮᱥ ᱞᱟᱹᱜᱤᱫ ᱫᱚᱠᱤᱱ ᱩᱰᱩᱝ ᱮᱱᱟ ᱨᱮ, ᱫᱤᱥᱚᱢ ᱞᱟᱹᱜᱤᱫ ᱫᱚᱠᱤᱱ ᱵᱟᱦᱮᱨ ᱮᱱᱟ ᱨᱮ᱾ ᱥᱩᱱᱩᱢᱮ ᱥᱤᱸᱫᱩᱨ ᱞᱟᱹᱜᱤᱫ ᱩᱰᱩᱠ ᱮᱱᱟ ᱨᱮ, ᱵᱟᱦᱟ ᱴᱩᱥᱟᱹ ᱞᱟᱹᱜᱤᱫ ᱵᱟᱦᱮᱨ ᱮᱱᱟ ᱨᱮ᱾ ᱫᱮᱥᱮ ᱦᱩᱫᱩᱲ ᱫᱩᱜ ᱜᱚ ᱥᱮᱨᱢᱟ ᱥᱟᱺᱜᱤᱧ ᱠᱷᱚᱱ, ᱵᱷᱟᱱᱰᱳ ᱛᱟᱞᱟᱛᱮ ᱟᱬᱜᱚ ᱦᱤᱡᱩᱜ ᱢᱮ᱾ ᱫᱮᱥᱮ ᱠᱟᱡᱚᱨ ᱟᱭᱱᱚᱢ ᱥᱮᱨᱢᱟ ᱥᱟᱺᱜᱤᱧ ᱠᱷᱚᱱ, ᱦᱚᱭ ᱛᱟᱞᱟᱛᱮ ᱚᱴᱟᱝ ᱦᱤᱡᱩᱜ ᱢᱮ᱾ ᱱᱚᱣᱟ ᱥᱮᱨᱮᱧ ᱨᱮ ᱚᱠᱟ ᱨᱮᱦᱚᱸ ᱡᱮ ᱛᱟᱯᱟᱢ ᱞᱟᱹᱜᱤᱫ, ᱛᱩᱯᱩᱱ ᱞᱟᱹᱜᱤᱫ, ᱜᱚᱯᱚᱡ ᱚᱱᱟ ᱠᱟᱛᱷᱟ ᱵᱟᱹᱱᱩᱜᱼᱟ ᱛᱚ᱾ ᱫᱟᱸᱥᱟᱭ ᱨᱮᱱᱟᱜ ᱩᱱᱟᱹᱜ ᱥᱮᱬᱟ ᱥᱮᱬᱟ ᱥᱮᱨᱮᱧ ᱢᱮᱱᱟᱜᱼᱟ, ᱩᱱᱟᱹᱜ ᱚᱨᱛᱷᱚᱯᱩᱧᱡᱚ ᱥᱮᱨᱮᱧ ᱢᱮᱱᱟᱜᱼᱟ, ᱱᱚᱣᱟ ᱨᱮᱱᱟᱜ ᱠᱟᱛᱷᱟ ᱫᱚ ᱵᱟᱯᱮ ᱯᱷᱚᱞᱳ ᱟᱯ ᱞᱮᱫᱟ᱾ ᱱᱩᱭ ᱦᱩᱫᱩᱲ ᱫᱩᱜ ᱜᱚ ᱫᱚ ᱦᱩᱫᱩᱲ ᱫᱩᱨᱜᱟ ᱠᱮᱫᱮᱭᱟ ᱠᱚ ᱮᱸᱜᱟᱛᱮ᱾ ᱵᱟᱝ ᱠᱟᱱᱟᱭ ᱫᱤᱠᱩ ᱨᱮᱱ ᱵᱚᱸᱜᱟ, ᱵᱟᱝ ᱠᱟᱱᱟᱭ ᱥᱟᱱᱛᱟᱲ ᱨᱮᱱ ᱵᱚᱸᱜᱟ᱾ ᱟᱵᱚ ᱡᱟᱦᱟᱸ ᱦᱚᱲ ᱵᱟᱝ ᱵᱟᱲᱟᱭ ᱦᱚᱲ ᱫᱚ, ᱟᱫ ᱟᱠᱟᱱ ᱦᱚᱲ ᱫᱚ ᱡᱟᱢ ᱢᱮᱛᱟᱭ ᱛᱟᱹᱭ᱾ ᱦᱚᱲ ᱢᱟᱵᱚᱱ ᱥᱚᱨᱚᱞ ᱜᱮ, ᱡᱟᱦᱟᱸ ᱫᱟᱜ ᱨᱮ ᱛᱟᱦᱮᱱᱟ ᱚᱱᱟ ᱫᱟᱜ ᱞᱮᱠᱟᱱ ᱦᱚᱲ, ᱤᱱᱠᱟᱹ ᱜᱮ ᱥᱮᱯ ᱮ ᱦᱟᱛᱟᱣᱟ᱾ ᱢᱤᱫᱴᱟᱝ ᱥᱟᱥᱟᱝ ᱵᱟᱹᱴᱤ ᱨᱮ ᱫᱚᱦᱚ ᱠᱟᱜ ᱢᱮ ᱥᱟᱥᱟᱝ ᱞᱮᱠᱟ ᱜᱮ, ᱢᱤᱫᱴᱟᱝ ᱥᱚᱵᱩᱡ ᱵᱟᱹᱴᱤ ᱨᱮ ᱫᱚᱦᱚ ᱠᱟᱜ ᱢᱮ ᱥᱚᱵᱩᱡ ᱜᱮ, ᱟᱨ ᱯᱩᱸᱰ ᱵᱟᱹᱴᱤ ᱨᱮ ᱫᱚᱦᱚ ᱠᱟᱜ ᱢᱮ ᱚᱱᱟ ᱢᱟ ᱯᱩᱸᱰ ᱜᱮ, ᱤᱱᱠᱟᱹ ᱜᱮ᱾ ᱛᱟᱦᱞᱮ ᱚᱱᱟ ᱞᱮᱠᱟᱛᱮ ᱟᱵᱚ ᱫᱚ ᱚᱱᱠᱟ ᱟᱵᱚ ᱱᱤᱪᱷᱲᱟᱹᱣ ᱠᱟᱛᱮ, ᱟᱵᱚᱣᱟᱜ ᱱᱚᱣᱟ ᱠᱟᱛᱷᱟ ᱦᱟᱭᱡᱟᱠ ᱠᱟᱛᱮ, ᱟᱠᱚᱣᱟᱜ ᱫᱷᱚᱨᱚᱢ ᱨᱮ ᱟᱵᱚ ᱵᱟᱭ ᱠᱟᱛᱮ, ᱱᱚᱣᱟ ᱫᱤᱥᱚᱢ ᱨᱮ ᱦᱤᱱᱫᱩ ᱠᱚᱨᱚᱱ ᱨᱮᱱᱟᱜ ᱠᱟᱹᱢᱤ ᱦᱚᱨᱟ ᱠᱚᱣᱥᱚᱞ ᱛᱮ ᱪᱟᱞᱟᱣ ᱠᱟᱱᱟ᱾ ᱟᱵᱚ ᱦᱤᱱᱫᱩ ᱠᱚᱨᱚᱱ ᱞᱮᱠᱷᱟᱱ ᱪᱮᱫ ᱦᱩᱭᱩᱜ ᱛᱟᱵᱚᱱᱟ? ᱟᱵᱚ ᱜᱩᱡᱩᱜ ᱟᱵᱚᱱ, ᱱᱟᱥᱟᱜ ᱟᱵᱚᱱ, ᱮᱠᱫᱚᱢ ᱞᱚᱦᱚᱢ ᱩᱛᱟᱹᱨᱚᱜ ᱟᱵᱚᱱ, ᱵᱚᱝᱥᱚ ᱢᱩᱪᱟᱹᱫᱚᱜ ᱛᱟᱵᱚᱱᱟ᱾ ᱪᱮᱫᱟᱜ ᱢᱩᱪᱟᱹᱫᱚᱜᱼᱟ? ᱟᱵᱚᱨᱮᱱ ᱵᱟᱵᱟᱭ ᱜᱚᱡ ᱞᱮᱱᱠᱷᱟᱱ ᱱᱩᱭ ᱫᱚ ᱵᱷᱤᱛᱟᱹᱨ ᱨᱮᱭ ᱛᱟᱦᱮᱱᱟ᱾ ᱟᱵᱚᱨᱮᱱ ᱦᱟᱯᱲᱟᱢ ᱠᱚ ᱛᱟᱞᱟ ᱚᱲᱟᱜ ᱟᱥᱚᱱ ᱨᱮ ᱵᱚᱸᱜᱟ ᱥᱟ ᱵᱩᱨᱩ ᱥᱟ ᱢᱤᱞᱮ ᱠᱚ ᱜᱚᱴᱮ ᱠᱚᱜᱼᱟ ᱠᱚ᱾ ᱩᱱᱠᱩ ᱨᱮᱱ ᱟᱭᱳ ᱵᱟᱵᱟ ᱜᱚᱡ ᱞᱮᱱᱠᱷᱟᱱ ᱫᱚ ᱜᱚᱭᱟᱥᱩᱨ ᱴᱷᱮᱱ ᱠᱚ ᱪᱟᱞᱟᱜᱼᱟ, ᱵᱟᱦᱨᱮ ᱛᱮᱠᱚ ᱪᱟᱞᱟᱜᱼᱟ᱾ ᱛᱟᱦᱞᱮ ᱟᱵᱚᱨᱮᱱ ᱡᱟᱦᱟᱸᱭ ᱵᱟᱵᱟ ᱛᱟᱠᱚ ᱚᱲᱟᱜ ᱨᱮ, ᱱᱩᱠᱩ ᱚᱠᱚᱭ ᱮᱢᱟ ᱠᱚᱣᱟ? ᱱᱩᱠᱩᱣᱟᱜ ᱢᱟ ᱡᱤᱣᱤ ᱫᱟᱜ ᱚᱠᱚᱭ ᱮᱢᱟ? ᱟᱵᱚᱣᱟᱜ ᱵᱷᱟᱸᱰᱟᱱ ᱛᱟᱞᱟᱨᱮ, ᱫᱮᱥ ᱛᱟᱞᱟ, ᱫᱤᱥᱚᱢ ᱛᱟᱞᱟ, ᱪᱷᱟᱢᱰᱟ ᱞᱟᱛᱟᱨ ᱨᱮ ᱯᱩᱱ ᱠᱟᱴᱟ ᱫᱟᱲᱮ ᱯᱟᱹᱴᱷᱤ ᱢᱮᱨᱚᱢ ᱠᱩᱴᱟᱹᱢ ᱠᱟᱛᱮ, ᱚᱱᱟᱨᱮ ᱟᱫᱣᱟ ᱪᱟᱣᱞᱮ ᱨᱮ ᱢᱟᱭᱟᱢ ᱡᱚᱨᱚ ᱠᱟᱛᱮ, ᱚᱱᱟ ᱢᱟᱭᱟᱢ ᱵᱚᱦᱚᱜ ᱨᱮ ᱥᱳᱲᱮ ᱠᱟᱛᱮ ᱵᱷᱤᱛᱟᱹᱨ ᱨᱮᱵᱚᱱ ᱵᱟᱭᱮᱫ ᱠᱚᱣᱟ, ᱩᱱᱠᱩ ᱵᱟᱭ ᱨᱮᱠᱚ ᱛᱟᱦᱮᱱᱟ᱾ ᱟᱨ ᱩᱱᱠᱩ ᱨᱮᱱ ᱫᱚ ᱦᱚᱲᱮ ᱜᱚᱡ ᱞᱮᱱᱠᱷᱟᱱ ᱜᱚᱭᱟᱥᱩᱨ ᱴᱷᱮᱱ ᱯᱤᱱᱰᱩ ᱠᱚ ᱮᱢᱟ, ᱱᱚᱛᱮ ᱛᱨᱤᱵᱮᱱᱤ ᱨᱮ ᱯᱤᱱᱰᱩ ᱠᱚ ᱮᱢᱟ, ᱦᱟᱸᱰᱮ ᱱᱟᱰᱮ ᱠᱚ ᱪᱟᱞᱟᱜ ᱟᱠᱚ, ᱚᱸᱰᱮ ᱠᱚ ᱵᱟᱠᱚ ᱥᱮᱱ ᱞᱮᱱᱠᱷᱟᱱ ᱥᱟᱱᱛᱤ ᱵᱟᱝ ᱦᱩᱭᱩᱜ ᱛᱟᱠᱚᱣᱟ᱾ ᱚᱱᱮ ᱯᱨᱮᱛ ᱠᱩᱱᱰᱚ ᱢᱮᱱᱟᱜ ᱛᱟᱠᱚᱣᱟ᱾ ᱩᱱᱤ ᱜᱚᱭᱟᱥᱩᱨ ᱢᱤᱫᱴᱟᱝ ᱚᱥᱩᱨ ᱠᱟᱱᱟᱭ, ᱩᱱᱤ ᱱᱟᱨᱟᱭᱚᱱᱟᱜ ᱤᱭᱟᱹ ᱨᱮ ᱚᱸᱰᱮ ᱫᱚᱦᱚ ᱠᱟᱫᱮᱭᱟ ᱠᱚ᱾ ᱛᱟᱦᱞᱮ ᱱᱚᱜᱼᱚᱭ ᱡᱮ ᱱᱚᱝᱠᱟᱱᱟᱜ ᱟᱵᱚ ᱩᱞᱴᱟᱹ ᱨᱮᱱ ᱦᱚᱲ, ᱟᱵᱚ ᱫᱚ ᱩᱱᱠᱩ ᱥᱚᱸᱜᱮ ᱟᱵᱚᱣᱟᱜ ᱛᱩᱞᱩᱡ ᱞᱮᱠᱷᱟᱱ ᱫᱚ ᱵᱟᱭ ᱜᱟᱱᱚᱜᱼᱟ᱾ ᱟᱵᱚ ᱫᱚ ᱟᱵᱚ ᱞᱮᱠᱟᱜᱮ, ᱟᱵᱚ ᱫᱚ ᱥᱚᱨᱮᱥ ᱦᱚᱲ ᱠᱟᱱᱟ ᱵᱚᱱ᱾ ᱟᱵᱚ ᱫᱚ ᱢᱚᱪᱟᱛᱮ ᱟᱵᱚ ᱡᱟᱦᱟᱸ ᱵᱚᱱ ᱨᱚᱲᱟ, ᱵᱚᱸᱜᱟ ᱱᱚᱣᱟ ᱛᱮᱠᱚ ᱨᱚᱲᱟ᱾ ᱵᱚᱸᱜᱟ ᱦᱚᱨ ᱞᱮᱱᱠᱷᱟᱱ ᱠᱚ ᱱᱚᱣᱟᱛᱮ ᱥᱟᱫᱚᱢ ᱪᱮᱛᱟᱱ ᱨᱮ ᱠᱚᱛᱮ ᱨᱚᱲᱟ᱾ ᱫᱤᱠᱩ ᱫᱚ ᱵᱟᱝᱞᱟ ᱛᱮᱠᱚ ᱨᱚᱲ ᱮᱫᱟ, ᱥᱚᱝᱥᱠᱨᱤᱛ ᱛᱮᱠᱚ ᱯᱩᱡᱟᱹᱭᱮᱫᱟ᱾ ᱳᱝ ᱡᱚᱵᱟ ᱠᱩᱥᱩᱢ ᱥᱚᱝᱠᱟ ᱥᱚᱝᱠᱟᱥᱥᱚᱯᱤ ᱳᱝ ᱢᱚᱦᱟᱫᱩᱛᱤᱢ ᱫᱷᱚᱱᱛᱟᱨᱤᱝ ᱥᱚᱨᱵᱚ ᱯᱟᱯᱚᱜᱽᱱᱚ ᱯᱩᱱᱳᱥᱛᱤ ᱫᱤᱵᱟᱠᱚᱨᱚᱢ᱾ ᱪᱮᱫ ᱮᱢ ᱵᱩᱡᱽ ᱛᱟᱠᱚᱣᱟ? ᱦᱮᱸ, ᱡᱚᱦᱟᱨ᱾ ᱢᱟ ᱫᱩ᱾ ᱪᱮᱫ ᱮᱢ ᱵᱩᱡᱽ ᱛᱟᱠᱚᱣᱟ? ᱟᱠᱚ ᱦᱚᱸ ᱵᱟᱠᱚ, ᱚᱱᱠᱟ ᱛᱟᱠᱚ ᱩᱱᱠᱩᱣᱟᱜ ᱵᱷᱟᱥᱟ᱾ ᱟᱵᱚ ᱫᱚ ᱟᱵᱚ ᱱᱚᱣᱟ ᱨᱚᱲ ᱫᱟᱵᱚᱱ, ᱵᱚᱸᱜᱟ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱢᱟᱜᱽ ᱥᱤᱢ ᱡᱚᱢ ᱛᱮ ᱵᱟᱞᱮ ᱠᱷᱚᱫᱮ ᱵᱟᱞᱮ ᱵᱩᱥᱟᱹᱜ ᱞᱮ ᱮᱢᱟᱢ ᱠᱟᱱ, ᱪᱟᱞᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱩᱛᱟ ᱨᱮ, ᱫᱷᱚᱱ ᱜᱮ ᱫᱷᱚᱨᱚᱢ ᱜᱮ ᱥᱤᱨᱡᱟᱹᱣ ᱠᱟᱜ ᱵᱤᱨᱡᱟᱹᱣ ᱠᱟᱢ ᱜᱚᱸᱥᱟᱭ᱾ ᱫᱟᱜ ᱫᱟᱜ, ᱡᱟᱹᱲᱤ ᱫᱟᱜ, ᱡᱟᱨᱜᱮ ᱫᱟᱜ, ᱟᱹᱭᱩᱨ ᱟᱹᱜᱩ ᱥᱩᱛᱩᱜ ᱟᱹᱜᱩ ᱠᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱛᱟᱵᱚᱱ ᱟᱵᱚᱣᱟᱜ ᱢᱟᱱᱛᱟᱨ᱾ ᱱᱚᱣᱟ ᱠᱟᱛᱷᱟ ᱫᱚ ᱵᱚᱸᱜᱟ ᱠᱚ ᱨᱚᱲᱟ᱾ ᱡᱚᱠᱷᱚᱱ ᱢᱟᱨᱟᱝ ᱵᱩᱨᱩ ᱦᱤᱡᱩᱜᱼᱟᱭ,